ᱟᱨ ᱡᱩᱫᱤᱢ ᱦᱟᱨᱟᱣᱱᱟ, ᱛᱚᱵᱮ ᱠᱷᱟᱱ ᱟᱢᱨᱮᱱ ᱜᱚᱲᱚᱢ ᱠᱩᱲᱤ ᱫᱚ ᱤᱧ ᱥᱟᱞᱟᱜ ᱵᱟᱯᱞᱟᱭ ᱦᱩᱭᱩᱜ ᱛᱟᱢᱟ᱾ ᱱᱚᱣᱟ ᱥᱚᱝᱥᱟᱨ ᱨᱮ ᱵᱚᱭᱦᱟ ᱯᱨᱚᱛᱮᱠ ᱦᱚᱲ ᱥᱟᱞᱟᱜ ᱡᱟᱦᱟᱱᱟᱜ ᱵᱟᱝ ᱡᱟᱦᱟᱱᱟᱜ ᱥᱚᱢᱚᱥᱭᱟ ᱦᱩᱭᱩᱜ ᱠᱟᱱᱟ᱾ ᱟᱫᱚ ᱵᱚᱭᱦᱟ ᱚᱠᱟ ᱫᱚ ᱚᱱᱟ ᱥᱚᱢᱚᱥᱭᱟ ᱧᱮᱞᱛᱮ ᱟᱵᱚ ᱜᱟᱞᱟᱛ ᱯᱷᱮᱥᱞᱟ ᱵᱚᱱ ᱦᱟᱛᱟᱣ ᱮᱫᱟ ᱟᱨ ᱟᱵᱚ ᱥᱟᱞᱟᱜ ᱵᱟᱹᱲᱤᱡᱟᱜ ᱦᱩᱭᱩᱜ ᱠᱟᱱᱟ᱾ ᱟᱫᱚ ᱚᱱᱟᱛᱤᱧ ᱢᱮᱱᱟ ᱵᱚᱭᱦᱟ ᱡᱮ ᱱᱚᱣᱟ ᱥᱚᱝᱥᱟᱨ ᱨᱮ ᱡᱟᱦᱟᱸ ᱛᱤᱱ ᱨᱮ ᱡᱩᱫᱤ ᱡᱟᱦᱟᱸ ᱞᱮᱠᱟᱱ ᱥᱚᱢᱚᱥᱭᱟ ᱦᱩᱭ ᱮᱢᱟᱱ ᱞᱮᱱᱠᱷᱟᱡ ᱟᱢ ᱥᱟᱞᱟᱜ, ᱥᱟᱹᱦᱤ ᱯᱷᱮᱥᱞᱟ ᱪᱤᱠᱟᱛᱮᱢ ᱦᱟᱛᱟᱣ ᱠᱮᱭᱟ? ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱟᱵᱚᱱᱟ᱾ ᱟᱨ ᱱᱚᱣᱟ ᱠᱟᱹᱦᱱᱤ ᱡᱩᱫᱤ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱟᱸᱡᱚᱢ ᱠᱮᱫᱟ ᱵᱚᱭᱦᱟ, ᱱᱚᱣᱟ ᱥᱚᱝᱥᱟᱨ ᱨᱮ ᱟᱢ ᱥᱟᱞᱟᱜ ᱡᱟᱦᱟᱸ ᱛᱤᱱ ᱢᱟᱨᱟᱝ ᱥᱚᱢᱚᱥᱭᱟ ᱜᱮ ᱦᱩᱭ ᱦᱚᱪᱚᱣᱟᱱ, ᱢᱮᱱᱠᱷᱟᱱ ᱟᱢ ᱫᱚ ᱥᱟᱹᱦᱤ ᱱᱤᱨᱱᱚᱭ ᱜᱮᱢ ᱦᱟᱛᱟᱣᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱢᱤᱫᱴᱮᱡ ᱦᱟᱲᱟᱢ ᱦᱚᱲᱮ ᱛᱟᱦᱮᱸ ᱠᱟᱱᱟ, ᱟᱨ ᱩᱱᱤ ᱦᱟᱲᱟᱢ ᱦᱚᱲ ᱨᱮᱱ ᱢᱤᱫᱴᱮᱡ ᱜᱚᱲᱚᱢ ᱠᱩᱲᱤᱭ ᱛᱟᱦᱮᱸ ᱠᱟᱱ ᱛᱟᱭᱟ᱾ ᱟᱹᱰᱤ ᱢᱚᱡᱽ ᱮ ᱧᱮᱞᱚᱜ ᱠᱟᱱ ᱛᱟᱦᱮᱱᱟ᱾ ᱟᱫᱚ ᱵᱚᱭᱦᱟ, ᱚᱱᱟ ᱟᱛᱳ ᱨᱮᱜᱮ ᱢᱤᱫᱴᱮᱡ ᱟᱹᱰᱤ ᱢᱟᱨᱟᱝ ᱥᱮᱴ ᱮ ᱛᱟᱦᱮᱸ ᱠᱟᱱᱟ, ᱟᱨ ᱩᱱᱤ ᱥᱮᱴ ᱴᱷᱮᱡ ᱠᱷᱚᱡ ᱩᱱᱤ ᱦᱟᱲᱟᱢ ᱦᱚᱲ ᱫᱚ ᱟᱭᱢᱟ ᱠᱟᱨᱡᱟᱭ ᱦᱟᱛᱟᱣ ᱟᱠᱟᱫ ᱛᱟᱦᱮᱱᱟ ᱟᱨ ᱵᱟᱭ ᱨᱩᱣᱟᱹᱲ ᱫᱟᱲᱮᱭᱟᱜ ᱠᱟᱱ ᱛᱟᱦᱮᱱᱟ᱾ ᱟᱨ ᱫᱤᱱᱟᱹᱢ ᱦᱤᱞᱳᱜ ᱩᱱᱤ ᱥᱮᱴ ᱫᱚ ᱩᱱᱤ ᱦᱟᱲᱟᱢ ᱦᱚᱲ ᱴᱷᱮᱡ ᱮ ᱦᱤᱡᱩᱜ ᱠᱟᱱ ᱛᱟᱦᱮᱱᱟ ᱠᱟᱨᱡᱟ ᱠᱚᱭᱮ ᱞᱟᱹᱜᱤᱫ, ᱢᱮᱱᱠᱷᱟᱱ ᱵᱚᱭᱦᱟ ᱩᱱᱤ ᱦᱟᱲᱟᱢ ᱦᱚᱲ ᱵᱟᱭ ᱨᱩᱣᱟᱹᱲ ᱫᱟᱲᱮᱭᱟᱜ ᱠᱟᱱ ᱛᱟᱦᱮᱱᱟ᱾ ᱟᱫᱚ ᱵᱚᱭᱦᱟ ᱵᱟᱭ ᱨᱩᱣᱟᱹᱲ ᱫᱟᱲᱮᱭᱟᱜ ᱠᱟᱱ ᱛᱟᱦᱮᱱ ᱠᱷᱟᱡ ᱫᱚ ᱩᱱᱤ ᱥᱮᱴ ᱫᱚ ᱟᱹᱰᱤ ᱪᱟᱛᱩᱨ ᱮ ᱛᱟᱦᱮᱸ ᱠᱟᱱᱟ᱾ ᱟᱫᱚ ᱢᱤᱫ ᱫᱤᱱ ᱩᱱᱤ ᱥᱮᱴ ᱩᱱᱤ ᱦᱟᱲᱟᱢ ᱦᱚᱲᱮ ᱢᱮᱛᱟᱭ ᱠᱟᱱᱟ, "ᱧᱮᱞ ᱢᱮ, ᱠᱟᱨᱡᱟ ᱢᱟ ᱵᱟᱢ ᱨᱩᱣᱟᱹᱲ ᱫᱟᱲᱮᱭᱟᱛᱤᱧ ᱠᱟᱱ, ᱢᱤᱫᱴᱮᱡ ᱚᱯᱷᱟᱨ ᱤᱧ ᱮᱢᱟᱢ ᱠᱟᱱᱟ, ᱢᱤᱫᱴᱮᱡ ᱜᱮᱢ ᱞᱟᱝ ᱜᱟᱛᱮᱜᱼᱟ, ᱟᱨ ᱱᱚᱣᱟ ᱜᱮᱢ ᱜᱟᱛᱮ ᱨᱮ ᱡᱩᱫᱤᱢ ᱡᱤᱛᱟᱹᱣ ᱮᱱᱟ ᱵᱟᱝ, ᱛᱚᱵᱮ ᱠᱷᱟᱱ ᱥᱟᱱᱟᱢ ᱠᱟᱨᱡᱟᱧ ᱢᱟᱯ ᱠᱟᱛᱟᱢᱟ, ᱟᱨ ᱡᱩᱫᱤᱢ ᱦᱟᱨᱟᱣᱱᱟ, ᱛᱚᱵᱮ ᱠᱷᱟᱱ ᱟᱢᱨᱮᱱ ᱜᱚᱲᱚᱢ ᱠᱩᱲᱤ ᱫᱚ ᱤᱧ ᱥᱟᱞᱟᱜ ᱵᱟᱯᱞᱟᱭ ᱦᱩᱭᱩᱜ ᱛᱟᱢᱟ᱾" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ, ᱩᱱ ᱥᱚᱢᱚᱭ ᱩᱱᱤ ᱦᱟᱲᱟᱢ ᱦᱚᱲᱮ ᱢᱮᱱᱫᱟ, "ᱠᱟᱨᱡᱟᱧ ᱦᱟᱛᱟᱣ ᱠᱟᱜᱼᱟ ᱤᱧ, ᱟᱨ ᱜᱚᱲᱚᱢ ᱠᱩᱲᱤᱧ ᱮᱢᱟᱢᱟ ᱟᱢ? ᱵᱟᱝ, ᱵᱟᱝ, ᱱᱚᱝᱠᱟᱱ ᱜᱮᱢ ᱫᱚ ᱤᱧ ᱵᱟᱹᱧ ᱜᱟᱛᱮᱜᱼᱟ᱾" ᱟᱫᱚ ᱵᱚᱭᱦᱟ ᱵᱟᱭ ᱦᱮᱸ ᱞᱮᱫ ᱠᱷᱟᱡ ᱫᱚ ᱩᱱᱤ ᱥᱮᱴ ᱫᱚ ᱩᱱᱤ ᱦᱟᱲᱟᱢ ᱦᱚᱲ ᱟᱨ ᱢᱤᱫᱴᱮᱡ ᱚᱯᱷᱟᱨ ᱮ ᱮᱢᱟᱣᱟᱫᱮᱭᱟ, ᱢᱮᱛᱟᱭ ᱠᱟᱱᱟᱭ, "ᱴᱷᱤᱠ ᱜᱮᱭᱟ, ᱟᱪᱪᱷᱟ, ᱟᱨ ᱢᱤᱫᱴᱮᱡ ᱜᱮᱢ ᱞᱟᱝ ᱜᱟᱛᱮᱜᱼᱟ᱾" ᱟᱫᱚ ᱵᱚᱭᱦᱟ ᱩᱱ ᱥᱚᱢᱚᱭ ᱩᱱᱤ ᱦᱟᱲᱟᱢ ᱦᱚᱲᱮ ᱢᱮᱱᱫᱟ, "ᱴᱷᱤᱠ ᱜᱮᱭᱟ, ᱢᱟ ᱞᱟᱹᱭ ᱢᱮ, ᱪᱮᱫ ᱜᱮᱢ ᱞᱟᱝ ᱜᱟᱛᱮᱜᱼᱟ?" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ ᱩᱱ ᱥᱚᱢᱚᱭ ᱩᱱᱤ ᱥᱮᱴ ᱫᱚ ᱚᱛ ᱠᱷᱚᱡ ᱵᱟᱨᱭᱟ ᱫᱷᱤᱨᱤ ᱦᱟᱞᱟᱝ ᱨᱟᱠᱟᱵ ᱠᱮᱫᱟ, ᱢᱤᱫᱴᱮᱡ ᱦᱮᱸᱫᱮ ᱜᱮ ᱟᱨ ᱢᱤᱫᱴᱮᱡ ᱯᱩᱸᱰ ᱜᱮ᱾ ᱟᱨ ᱩᱱᱤ ᱦᱟᱲᱟᱢ ᱦᱚᱲᱮ ᱢᱮᱛᱟᱭ ᱠᱟᱱᱟ, "ᱱᱚᱣᱟ ᱦᱮᱸᱫᱮ ᱫᱷᱤᱨᱤ ᱟᱨ ᱱᱚᱣᱟ ᱯᱩᱸᱰ ᱫᱷᱤᱨᱤ ᱢᱤᱫᱴᱮᱡ ᱴᱩᱠᱩᱡ ᱨᱤᱧ ᱵᱷᱚᱨᱟᱣᱟ ᱟᱨ ᱟᱢᱨᱮᱱ ᱜᱚᱲᱚᱢ ᱠᱩᱲᱤ ᱩᱰᱩᱠᱟ᱾ ᱡᱩᱫᱤ ᱯᱩᱸᱰ ᱫᱷᱤᱨᱤ ᱩᱰᱩᱠ ᱠᱮᱫᱟ ᱵᱟᱝ, ᱛᱚᱵᱮ ᱠᱷᱟᱱ ᱥᱟᱱᱟᱢ ᱠᱟᱨᱡᱟᱧ ᱢᱟᱯ ᱠᱟᱛᱟᱢᱟ ᱟᱨ ᱟᱢᱨᱮᱱ ᱜᱚᱲᱚᱢ ᱠᱩᱲᱤ ᱦᱚᱸ ᱵᱟᱯᱞᱟᱭ ᱵᱟᱝ ᱦᱩᱭᱩᱜ ᱛᱟᱢᱟ ᱤᱧ ᱥᱟᱞᱟᱜ᱾ ᱟᱨ ᱡᱩᱫᱤ ᱦᱮᱸᱫᱮ ᱫᱷᱤᱨᱤ ᱩᱰᱩᱠ ᱠᱮᱫᱟ ᱵᱟᱝ, ᱛᱚᱵᱮ ᱠᱷᱟᱱ ᱠᱟᱨᱡᱟ ᱫᱚᱧ ᱢᱟᱯ ᱠᱟᱛᱟᱢᱟ, ᱢᱮᱱᱠᱷᱟᱱ ᱜᱚᱲᱚᱢ ᱠᱩᱲᱤ ᱫᱚ ᱤᱧ ᱥᱟᱞᱟᱜ ᱵᱟᱯᱞᱟᱭ ᱦᱩᱭᱩᱜ ᱛᱟᱢᱟ᱾" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ ᱩᱱᱤ ᱦᱟᱲᱟᱢ ᱦᱚᱲᱮ ᱢᱮᱱᱫᱟ, "ᱵᱟᱝ, ᱵᱟᱝ, ᱱᱚᱣᱟᱴᱟᱜ ᱜᱮᱢ ᱦᱚᱸ ᱵᱟᱹᱧ ᱜᱟᱛᱮᱜᱼᱟ᱾" ᱟᱫᱚ ᱵᱚᱭᱦᱟᱭ ᱵᱟᱝ ᱠᱮᱫ ᱠᱷᱟᱡ ᱩᱱᱤ ᱥᱮᱴ ᱮ ᱟᱥ ᱵᱟᱥᱟᱣᱱᱟ᱾ ᱛᱚᱵᱮ ᱵᱚᱭᱦᱟ ᱤᱱᱟᱹ ᱠᱷᱟᱡ ᱜᱮ ᱩᱱᱤ ᱦᱟᱲᱟᱢ ᱦᱚᱲ ᱨᱮᱱ ᱜᱚᱲᱚᱢ ᱠᱩᱲᱤ ᱚᱲᱟᱜ ᱠᱷᱚᱱ ᱩᱰᱩᱠ ᱮᱱᱟ ᱟᱨ ᱟᱡ ᱜᱚᱲᱚᱢᱮ ᱢᱮᱛᱟᱭ ᱠᱟᱱᱟ, "ᱜᱚᱲᱚᱢ ᱵᱟ, ᱟᱢ ᱦᱮᱸ ᱢᱮᱥᱮ, ᱢᱟᱢ ᱦᱟᱨᱟᱣ ᱞᱮᱱ ᱠᱷᱟᱡ ᱟᱢ ᱱᱩᱭ ᱥᱮᱴ ᱥᱟᱞᱟᱜ ᱜᱮ ᱤᱧ ᱵᱟᱯᱞᱟ ᱜᱚᱫ ᱠᱟᱹᱧ ᱢᱮ᱾" ᱟᱫᱚ ᱵᱚᱭᱦᱟ ᱱᱚᱝᱠᱟᱭ ᱢᱮᱱ ᱠᱮᱫ ᱠᱷᱟᱡ ᱩᱱᱤ ᱦᱟᱲᱟᱢ ᱦᱚᱲ ᱦᱚᱸᱭ ᱦᱮᱸ ᱠᱮᱫᱟ᱾ ᱛᱚᱵᱮ ᱵᱚᱭᱦᱟ, ᱚᱱᱟ ᱟᱛᱳ ᱨᱮᱱ ᱦᱚᱲ ᱥᱟᱱᱟᱢ ᱠᱚ ᱡᱟᱨᱣᱟ ᱪᱟᱵᱟᱭᱮᱱᱟ ᱟᱨ ᱢᱤᱫᱴᱮᱡ ᱴᱩᱠᱩᱡ ᱠᱚ ᱟᱹᱜᱩ ᱠᱮᱫᱟ᱾ ᱟᱨ ᱩᱱᱤ ᱥᱮᱴ ᱠᱚ ᱢᱮᱛᱟᱭ ᱠᱟᱱᱟ, "ᱢᱟ ᱛᱚᱵᱮ ᱩᱥᱟᱹᱨᱟ ᱱᱚᱣᱟ ᱴᱩᱠᱩᱡ ᱨᱮ ᱚᱱᱟ ᱫᱷᱤᱨᱤ ᱫᱚ ᱵᱷᱚᱨᱟᱣ ᱢᱮ᱾" ᱟᱫᱚ ᱵᱚᱭᱦᱟ, ᱱᱚᱝᱠᱟ ᱠᱚ ᱢᱮᱛᱟ ᱫᱮ ᱠᱷᱟᱡ ᱩᱱᱤ ᱥᱮᱴ ᱫᱚ ᱩᱥᱟᱹᱨᱟ ᱛᱮ ᱚᱱᱟ ᱴᱩᱠᱩᱡ ᱨᱮ ᱵᱟᱨᱭᱟ ᱫᱷᱤᱨᱤᱭ ᱵᱷᱚᱨᱟᱣ ᱜᱚᱫ ᱠᱮᱫᱟ᱾ ᱢᱮᱱᱠᱷᱟᱱ ᱵᱚᱭᱦᱟ, ᱵᱷᱚᱨᱟᱣ ᱫᱚᱭ ᱵᱷᱚᱨᱟᱣ ᱠᱮᱫᱟ, ᱩᱱᱤ ᱦᱟᱲᱟᱢ ᱦᱚᱲ ᱫᱚᱭ ᱩᱫᱩᱜ ᱟᱫᱮ ᱛᱟᱦᱮᱱᱟ ᱦᱮᱸᱫᱮ ᱜᱮ ᱟᱨ ᱯᱩᱸᱰ ᱜᱮ, ᱢᱮᱱᱠᱷᱟᱱ ᱚᱱᱟ ᱴᱩᱠᱩᱡ ᱨᱮᱫᱚ ᱵᱟᱱᱟᱨ ᱦᱮᱸᱫᱮ ᱫᱷᱤᱨᱤ ᱜᱮᱭ ᱵᱷᱚᱨᱟᱣ ᱠᱮᱫᱟ᱾ ᱛᱚᱵᱮ ᱵᱚᱭᱦᱟ, ᱩᱱ ᱥᱚᱢᱚᱭ ᱩᱱᱤ ᱜᱚᱲᱚᱢ ᱠᱩᱲᱤ ᱫᱚᱭ ᱧᱮᱞ ᱠᱮᱫᱮᱭᱟ ᱥᱮᱴ ᱫᱚ, ᱡᱮ ᱴᱩᱠᱩᱡ ᱨᱮᱫᱚ ᱵᱟᱱᱟᱨ ᱦᱮᱸᱫᱮ ᱫᱷᱤᱨᱤ ᱜᱮᱭ ᱵᱷᱚᱨᱟᱣ ᱠᱟᱜᱼᱟ᱾ ᱢᱮᱱᱠᱷᱟᱱ ᱵᱚᱭᱦᱟ, ᱨᱚᱲᱟᱭ ᱪᱤᱠᱟᱛᱮ? ᱡᱩᱫᱤᱭ ᱨᱚᱲ ᱫᱟ, ᱛᱚᱵᱮ ᱠᱷᱟᱱ ᱟᱡ ᱜᱚᱲᱚᱢ ᱵᱟᱵᱟᱣᱟᱜ ᱠᱟᱨᱡᱟ ᱵᱟᱝ ᱦᱟᱞᱟᱜ ᱠᱟᱱ ᱛᱟᱭᱟ᱾ ᱚᱱᱟᱛᱮ ᱵᱚᱭᱦᱟ ᱪᱮᱫ ᱦᱚᱸ ᱵᱟᱭ ᱨᱚᱲ ᱞᱮᱫᱟ᱾ ᱟᱫᱚ ᱵᱚᱭᱦᱟ, ᱢᱤᱫ ᱜᱷᱟᱹᱲᱤ ᱵᱟᱫ ᱚᱱᱟ ᱟᱛᱳ ᱨᱮᱱ ᱦᱚᱲ ᱩᱱᱤ ᱦᱟᱲᱟᱢ ᱨᱮᱱ ᱜᱚᱲᱚᱢ ᱠᱩᱲᱤ ᱠᱚ ᱢᱮᱛᱟᱭ ᱠᱟᱱᱟ, "ᱢᱟ ᱛᱚᱵᱮ ᱵᱤᱴᱤ, ᱱᱚᱣᱟ ᱴᱩᱠᱩᱡ ᱠᱷᱚᱡ ᱟᱢ ᱦᱚᱸ ᱢᱤᱫᱴᱮᱡ ᱫᱷᱤᱨᱤ ᱩᱰᱩᱠ ᱢᱮ᱾" ᱟᱫᱚ ᱵᱚᱭᱦᱟ, ᱱᱚᱝᱠᱟ ᱠᱚ ᱢᱮᱛᱟ ᱫᱮ ᱠᱷᱟᱡ ᱩᱱᱤ ᱠᱩᱲᱤ ᱪᱟᱞᱟᱣ ᱮᱱᱟ ᱚᱱᱟ ᱴᱩᱠᱩᱡ ᱴᱷᱮᱡ ᱟᱨ ᱛᱤ ᱵᱷᱚᱨᱟᱣ ᱠᱮᱫ ᱛᱮ ᱟᱨ ᱢᱤᱫᱴᱮᱡ ᱫᱷᱤᱨᱤᱭ ᱥᱟᱵ ᱠᱮᱫᱟ ᱟᱨ ᱮ ᱩᱰᱩᱠ ᱠᱮᱫᱟ ᱟᱨ ᱡᱟᱱᱵᱩᱡ ᱠᱟᱛᱮ ᱚᱛ ᱨᱮ ᱵᱩᱡᱩᱨ ᱜᱚᱫ ᱠᱮᱫᱟ᱾ ᱛᱚᱵᱮ ᱵᱚᱭᱦᱟ, ᱵᱩᱡᱩᱨ ᱠᱮᱫ ᱠᱷᱟᱡ ᱚᱛ ᱨᱮ ᱟᱭᱢᱟ ᱚᱱᱠᱟᱱ ᱫᱷᱤᱨᱤ ᱛᱟᱦᱮᱸ ᱠᱟᱱᱟ, ᱦᱮᱸᱫᱮ ᱜᱮ ᱯᱩᱸᱰ ᱜᱮ, ᱚᱱᱟ ᱨᱮ ᱢᱤᱞᱟᱹᱣ ᱮᱱᱟ᱾ ᱛᱚᱵᱮ ᱵᱚᱭᱦᱟ, ᱢᱤᱞᱟᱹᱣ ᱮᱱ ᱠᱷᱟᱡ ᱩᱱᱤ ᱥᱮᱴ ᱦᱚᱸᱭ ᱟᱥ ᱵᱟᱥᱟᱣ ᱮᱱᱟ ᱟᱨ ᱩᱱᱠᱩ ᱦᱚᱲ ᱦᱚᱸᱠᱚ ᱟᱥ ᱵᱟᱥᱟᱣ ᱮᱱᱟ ᱟᱨ ᱠᱚ ᱢᱮᱱᱫᱟ, "ᱪᱤᱠᱟ ᱵᱚᱱ ᱯᱷᱟᱭᱥᱟᱞᱟᱭ ᱛᱟᱹᱠᱤᱱᱟ ᱱᱩᱠᱤᱱᱟᱜ?" ᱟᱫᱚ ᱵᱚᱭᱦᱟ, ᱩᱱ ᱥᱚᱢᱚᱭ ᱩᱱᱤ ᱠᱩᱲᱤᱭ ᱢᱮᱱᱫᱟ, "ᱱᱚᱣᱟ ᱯᱷᱟᱭᱥᱟᱞᱟ ᱫᱚ ᱟᱥᱟᱱ ᱜᱮᱭᱟ, ᱟᱯᱮ ᱴᱩᱠᱩᱡ ᱨᱮ ᱧᱮᱞ ᱯᱮ, ᱡᱩᱫᱤ ᱦᱮᱸᱫᱮᱭᱟᱜ ᱢᱮᱱᱟᱜᱼᱟ ᱛᱚᱵᱮ ᱠᱷᱟᱱ ᱯᱩᱸᱰᱟᱜ ᱤᱧ ᱩᱰᱩᱠ ᱠᱟᱜᱼᱟ, ᱟᱨ ᱡᱩᱫᱤ ᱯᱩᱸᱰᱟᱜ ᱢᱮᱱᱟᱜᱼᱟ ᱛᱚᱵᱮ ᱠᱷᱟᱱ ᱦᱮᱸᱫᱮᱭᱟᱜ ᱤᱧ ᱩᱰᱩᱠ ᱠᱟᱜᱼᱟ᱾" ᱛᱚᱵᱮ ᱵᱚᱭᱦᱟ, ᱥᱟᱱᱟᱢ ᱦᱚᱲ ᱠᱚ ᱡᱟᱨᱣᱟ ᱪᱟᱵᱟᱭᱮᱱᱟ ᱚᱱᱟ ᱴᱩᱠᱩᱡ ᱴᱷᱮᱡ ᱟᱨ ᱠᱚ ᱧᱮᱞ ᱠᱮᱫᱟ ᱚᱱᱟ ᱫᱷᱤᱨᱤ ᱫᱚ ᱦᱮᱸᱫᱮ ᱜᱮ ᱛᱟᱦᱮᱸ ᱠᱟᱱᱟ᱾ ᱟᱫᱚ ᱵᱚᱭᱦᱟ, ᱦᱮᱸᱫᱮ ᱜᱮ ᱛᱟᱦᱮᱸ ᱠᱟᱱ ᱠᱷᱟᱡ ᱫᱚ ᱵᱟᱯᱞᱟ ᱦᱚᱸ ᱵᱟᱝ ᱦᱩᱭ ᱞᱮᱱ ᱛᱟᱭᱟ ᱟᱨ ᱚᱱᱟ ᱠᱟᱨᱡᱟ ᱦᱚᱸ ᱦᱟᱞᱟ ᱪᱟᱵᱟᱭᱮᱱᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱥᱟᱞᱟᱜ ᱡᱟᱦᱟᱸ ᱛᱤᱱ ᱢᱟᱨᱟᱝ ᱜᱮ ᱥᱚᱢᱚᱥᱭᱟ ᱦᱩᱭ ᱦᱚᱪᱚᱣᱟᱱ, ᱢᱮᱱᱠᱷᱟᱱ ᱵᱚᱭᱦᱟ, ᱟᱢ ᱩᱥᱟᱹᱨᱟ ᱱᱤᱨᱱᱚᱭ ᱟᱞᱚᱢ ᱦᱟᱛᱟᱣᱟ᱾ ᱞᱟᱦᱟᱨᱮ ᱟᱢ ᱵᱩᱡᱽ ᱴᱷᱤᱠ ᱞᱟᱦᱟ ᱞᱮᱢ, ᱚᱠᱟ ᱞᱮᱠᱟᱧ ᱠᱟᱹᱢᱤ ᱞᱮᱨᱮ ᱢᱚᱡᱟᱜ ᱦᱩᱭᱩᱜᱼᱟ ᱥᱮ ᱚᱠᱟ ᱞᱮᱠᱟᱧ ᱠᱟᱹᱢᱤ ᱞᱮᱨᱮ ᱤᱧ ᱥᱟᱞᱟᱜ ᱵᱟᱹᱲᱤᱡᱟᱜ ᱵᱟᱝ ᱦᱩᱭᱩᱜᱼᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾